घाटशिला कॉलेज के छात्रों ने कॉलेज के सामने झारखंड सरकार का पुतला दहन किया। पुतला दहन कर छात्रों ने सरकार के प्रति आक्रोश प्रकट किया। छात्रों का कहना है कि सरकार की ओर से संथाली में पठन पाठन को आगे बढ़ाने की दिशा में किसी तरह का पहल नहीं किया जा रहा है। कॉलेज में संथाली के प्रोफेसर नहीं हैं। प्रोफेसर नहीं होने की वजह से कॉलेज में पढ़ाई नहीं हो पा रही है। यह मसला केवल घाटशिला कॉलेज तक ही सीमित नहीं है, बल्कि अन्य कई कॉलेज में भी यही स्थिति है। छात्रों का कहना है कि झारखंड राज्य आदिवासी को केंद्र मानकर गठन हुआ है, लेकिन उनकी भाषा, संस्कृति को कैसे सुरक्षित और संरक्षित किया जाए, इस दिशा में सरकार किसी तरह का कोई काम नहीं कर रही है। सरकार केवल वोट की राजनीति कर रही है। सरकार का कोई ठोस काम धरातल पर उनका नहीं दिख रहा है। छात्रों ने कहा कि अभी यह मुद्दा घाटशिला कॉलेज में उठा है, धीरे धीरे अन्य कॉलेज में भी उठना शुरू हो जाएगा। उसके बाद बृहद पैमाने में छात्र सरकार के विरुद्ध आंदोलन करने को बाध्य हो जाएंगे। सरकार अविलंब इस दिशा में काम करे, ताकि छात्रों का भविष्य अंधकार में ना हो। ᱛᱚ ᱛᱮᱦᱮᱧ ᱪᱮᱫ ᱵᱟᱵᱚᱫ ᱱᱚᱰᱮ ᱫᱚᱯᱮ ᱯᱩᱛᱞᱟᱹ ᱯᱮ ᱫᱚᱦᱚᱱ ᱠᱮᱜᱼᱟ? ᱛᱮᱦᱮᱧ ᱱᱚᱰᱮ ᱫᱚ ᱠᱤᱪᱷᱩ ᱫᱤᱱ ᱞᱟᱦᱟ 29 ᱛᱟᱹᱨᱤᱠᱷ ᱦᱤᱞᱳᱜ ᱡᱟᱦᱟᱸ ᱯᱨᱚᱵᱷᱟᱛ ᱠᱷᱚᱵᱚᱨ ᱨᱮ ᱢᱤᱫᱴᱟᱝ ᱵᱷᱮᱠᱮᱱᱴ ᱚᱰᱚᱠ ᱟᱠᱟᱱᱟ, ᱡᱟᱦᱟᱸ ᱥᱤᱠᱥᱟ ᱵᱤᱵᱷᱟᱜᱽ ᱯᱟᱥᱴᱟ ᱥᱮᱫ ᱠᱷᱚᱱ 157ᱴᱤ ᱵᱷᱮᱠᱮᱱᱴ ᱚᱰᱚᱠ ᱟᱠᱟᱱᱟ᱾ ᱟᱹᱰᱤᱜᱟᱱ ᱦᱤᱱᱫᱤ, ᱵᱮᱝᱜᱚᱞᱤ, ᱩᱲᱤᱭᱟᱹ, ᱩᱨᱫᱩ, ᱟᱹᱰᱤᱜᱟᱱ ᱨᱮᱱᱟᱜ ᱥᱟᱵᱡᱮᱠᱴ ᱨᱮᱱᱟᱜ ᱵᱷᱮᱠᱮᱱᱴ ᱚᱰᱚᱠ ᱟᱠᱟᱱᱟ, ᱢᱮᱱᱠᱷᱟᱱ ᱥᱟᱱᱛᱷᱟᱞᱤ ᱴᱤᱪᱟᱨ ᱨᱮᱱᱟᱜ ᱵᱷᱮᱠᱮᱱᱴ ᱫᱚ ᱢᱤᱫᱴᱟᱝ ᱦᱚᱸ ᱵᱟᱝ ᱚᱰᱚᱠ ᱟᱠᱟᱱᱟ᱾ ᱛᱟᱦᱞᱮ ᱱᱚᱣᱟ ᱠᱚ ᱧᱮᱞ ᱠᱟᱛᱮ ᱟᱵᱚ ᱥᱟᱱᱛᱷᱟᱞᱤ ᱨᱤᱱ ᱱᱩᱠᱩ ᱯᱟᱹᱴᱷᱩᱣᱟᱹ ᱠᱚ ᱠᱚ ᱧᱮᱞ ᱠᱮᱜᱼᱟ ᱡᱮ ᱵᱟᱝᱟ ᱥᱟᱹᱨᱤᱜᱮ ᱱᱤᱭᱟᱹ ᱢᱟᱲᱟᱝ ᱛᱮᱦᱚᱸ ᱡᱟᱦᱟᱸ ᱦᱟᱭ ᱥᱠᱩᱞ ᱴᱤᱪᱟᱨ ᱵᱟᱦᱟᱞᱤ ᱚᱰᱚᱠ ᱞᱮᱱᱟ, ᱚᱱᱟ ᱨᱮᱦᱚᱸ ᱵᱟᱠᱚ ᱚᱰᱚᱠ ᱞᱮᱫ ᱛᱟᱦᱮᱱᱟ ᱟᱨ ᱱᱤᱛᱚᱜ ᱦᱚᱸ ᱵᱟᱠᱚ ᱚᱰᱚᱠᱮᱜᱼᱟ᱾ ᱟᱨ ᱱᱚᱣᱟ ᱛᱮᱢᱟ ᱴᱷᱤᱠᱟᱹᱜ ᱠᱟᱱᱟ, ᱠᱟᱹᱦᱤ ᱱᱟ ᱠᱟᱹᱦᱤ ᱱᱚᱣᱟ ᱥᱟᱱᱛᱷᱟᱞᱤ ᱵᱷᱟᱥᱟ ᱨᱮᱱᱟᱜ ᱢᱤᱫᱴᱟᱝ ᱟᱹᱰᱤ ᱥᱚᱛᱮᱞᱟ ᱵᱮᱵᱚᱦᱟᱨ ᱦᱩᱭᱩᱜ ᱠᱟᱱᱟ᱾ ᱪᱮᱫᱟᱜ ᱥᱮ ᱟᱹᱰᱤᱜᱟᱱ ᱵᱟᱨ ᱵᱟᱨ ᱜᱮ ᱥᱟᱱᱛᱷᱟᱞᱤ ᱵᱤᱵᱷᱟᱜᱽ ᱫᱚ ᱢᱟᱱᱮ ᱴᱤᱪᱟᱨ ᱵᱟᱦᱟᱞᱤ ᱜᱮ ᱵᱟᱠᱚ, ᱵᱷᱮᱠᱮᱱᱴ ᱜᱮ ᱵᱟᱠᱚ ᱚᱰᱚᱠᱮᱫ ᱛᱟᱵᱚᱱᱟ᱾ ᱧᱮᱞᱮᱫ ᱱᱚᱣᱟᱛᱮ ᱱᱩᱠᱥᱟᱱ ᱟᱹᱰᱤ ᱛᱮᱜᱮ ᱟᱵᱚᱣᱟᱜ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱜᱮ ᱱᱤᱛᱚᱜ ᱡᱟᱦᱟᱸᱭ ᱟᱵᱚᱨᱮᱱ ᱰᱤᱜᱽᱨᱤ ᱠᱟᱜᱼᱟ ᱠᱚ, ᱩᱱᱠᱩ ᱠᱚᱦᱚᱸ ᱨᱳᱡᱽᱜᱟᱨ ᱵᱟᱠᱚ ᱧᱟᱢᱮᱫᱼᱟ ᱱᱚᱣᱟ ᱢᱟᱫᱽᱫᱷᱚᱢ ᱛᱮ᱾ ᱟᱨ ᱱᱚᱣᱟ ᱠᱚ ᱧᱮᱞ ᱠᱟᱛᱮᱱ, ᱴᱤᱪᱟᱨ ᱵᱟᱦᱟᱞᱤ ᱵᱟᱝ ᱧᱮᱞ ᱠᱟᱛᱮᱱ ᱟᱞᱮ ᱞᱮ ᱩᱭᱦᱟᱹᱨ ᱠᱮᱜᱼᱟ ᱡᱮ ᱵᱟᱝᱟ, ᱥᱟᱹᱨᱤᱜᱮ ᱱᱚᱣᱟ ᱡᱩᱫᱤ ᱛᱮᱦᱮᱧ ᱵᱟᱵᱚᱱ ᱵᱤᱨᱳᱫᱟ ᱥᱮ, ᱦᱤᱡᱩᱜ ᱠᱟᱱ ᱫᱤᱱ ᱨᱮ ᱟᱨᱦᱚᱸ ᱡᱩᱫᱤ ᱟᱹᱰᱤᱜᱟᱱ ᱡᱟᱦᱟᱸ ᱠᱚᱞᱮᱡᱽ ᱨᱮᱱᱟᱜ ᱵᱷᱮᱠᱮᱱᱥᱤ ᱠᱚ ᱚᱰᱚᱠᱚᱜᱼᱟ, ᱚᱱᱟ ᱠᱚᱨᱮ ᱦᱚᱸ ᱵᱟᱠᱚ ᱮᱢᱟ᱾ ᱟᱨ ᱵᱟᱠᱚ ᱮᱢ ᱟᱠᱟᱫ ᱜᱮᱭᱟ᱾ ᱠᱤᱪᱷᱩ ᱫᱤᱱ ᱞᱟᱦᱟᱨᱮ ᱥᱟᱱᱛᱷᱟᱞᱤ ᱵᱟᱠᱷᱨᱟ ᱚᱱᱠᱟ ᱱᱚᱣᱟ ᱤᱭᱩᱱᱤᱵᱷᱟᱨᱥᱤᱴᱤ ᱨᱮᱱᱟᱜ ᱠᱚᱞᱮᱡᱽ ᱨᱮᱦᱚᱸ ᱵᱟᱠᱚ ᱮᱢ ᱞᱮᱫ ᱛᱟᱦᱮᱱᱟ ᱟᱹᱰᱤᱜᱟᱱ ᱴᱤᱪᱟᱨ ᱵᱷᱮᱠᱮᱱᱥᱤ᱾ ᱟᱨ ᱚᱱᱟᱛᱮ ᱛᱮᱦᱮᱧ ᱱᱚᱣᱟ ᱟᱞᱮ ᱥᱤᱠᱥᱟ ᱵᱤᱵᱷᱟᱜᱽ, ᱥᱤᱠᱥᱟ ᱯᱚᱫᱟᱫᱷᱤᱠᱟᱨᱤᱭᱟᱜ ᱯᱩᱛᱞᱟᱹ ᱫᱚᱦᱚᱱ ᱨᱮᱱᱟᱜ ᱤᱭᱟᱹ ᱫᱚ ᱱᱤᱭᱟᱹ ᱠᱟᱱᱟ ᱡᱮ ᱟᱢ ᱚᱱᱟ ᱥᱟᱱᱛᱷᱟᱞᱤ ᱴᱤᱪᱟᱨ ᱵᱟᱦᱟᱞᱤ ᱟᱹᱰᱤ ᱞᱚᱜᱚᱱ ᱵᱟᱦᱟᱞᱤ ᱠᱚᱢ, ᱤᱱᱟᱹ ᱤᱭᱟᱹ ᱯᱮ, ᱟᱨ ᱵᱟᱝᱠᱷᱟᱱ ᱫᱚ ᱱᱚᱣᱟ ᱨᱮᱱᱟᱜ ᱫᱚᱞᱮ ᱵᱤᱨᱳᱫ ᱜᱮᱭᱟ ᱦᱟᱸᱜ, ᱡᱮ ᱱᱚᱣᱟ ᱡᱟᱦᱟᱸ ᱵᱷᱮᱠᱮᱱᱥᱤ ᱚᱰᱚᱠ ᱟᱠᱟᱱᱟ, ᱚᱱᱟ ᱟᱢ ᱫᱚᱦᱲᱟ ᱛᱮ ᱤᱭᱟᱹᱭ ᱢᱮ ᱟᱨ ᱚᱰᱚᱠ ᱢᱮ, ᱚᱱᱟ ᱥᱟᱱᱛᱷᱟᱞᱤ ᱴᱤᱪᱟᱨ ᱨᱮᱱᱟᱜ ᱵᱷᱮᱠᱮᱱᱥᱤ ᱚᱱᱟᱨᱮ ᱥᱮᱞᱮᱫ ᱢᱮ᱾ ᱦᱮᱸ, ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱩᱫᱟᱢ ᱦᱮᱢᱵᱨᱚᱢ, ᱜᱷᱟᱴᱥᱤᱞᱟᱹ ᱠᱚᱞᱮᱡᱽ ᱨᱮ᱾ ᱦᱮᱸ ᱜᱚᱢᱠᱮ, ᱱᱚᱣᱟ ᱫᱚ ᱚᱠᱚᱭ ᱯᱟᱦᱴᱟ ᱠᱷᱚᱱ ᱵᱚ ᱤᱭᱟᱹ ᱠᱮᱜᱼᱟ? ᱱᱚᱣᱟ ᱫᱚ ᱟᱹᱫᱤᱵᱟᱹᱥᱤ ᱪᱷᱟᱛᱨᱚ ᱥᱚᱝᱜᱷ ᱯᱟᱦᱴᱟ ᱠᱷᱚᱱ ᱟᱵᱚ ᱦᱚᱞᱟ ᱢᱟᱦᱫᱮᱨ ᱡᱟᱦᱟᱸ ᱯᱮᱯᱟᱨ ᱨᱮ ᱚᱰᱚᱠ ᱮᱱᱟ, ᱚᱱᱟ ᱵᱚᱱ ᱧᱮᱞ ᱞᱮᱫ ᱛᱟᱦᱮᱸᱫ ᱡᱮ ᱟᱹᱰᱤᱜᱟᱱ ᱥᱟᱵᱡᱮᱠᱴ ᱟᱨ ᱟᱹᱰᱤᱜᱟᱱ ᱵᱷᱟᱥᱟ ᱨᱮᱱᱟᱜ ᱡᱮᱞᱟ ᱥᱤᱠᱪᱷᱟ ᱵᱤᱵᱷᱟᱜᱽ ᱯᱟᱦᱴᱟ ᱠᱷᱚᱱ ᱢᱤᱫᱴᱟᱝ ᱵᱤᱜᱽᱜᱟᱯᱚᱱ ᱠᱚ ᱚᱰᱚᱠ ᱠᱟᱜᱼᱟ, ᱡᱟᱦᱟᱸ ᱨᱮ ᱡᱚᱛᱚ ᱦᱤᱱᱫᱤ, ᱤᱝᱞᱤᱥ, ᱩᱨᱫᱩ, ᱥᱟᱭᱮᱱᱥ ᱠᱚ, ᱮᱢᱟᱱ ᱠᱚ, ᱢᱮᱛᱷ ᱠᱚ ᱡᱚᱛᱚ ᱢᱮᱱᱟᱜᱼᱟ ᱥᱟᱵᱡᱮᱠᱴ ᱠᱚ, ᱢᱮᱱᱠᱷᱟᱱ ᱥᱟᱱᱛᱟᱞᱤ ᱨᱮᱱᱟᱜ ᱫᱚ ᱢᱤᱫᱴᱟᱝ ᱦᱚᱸ ᱥᱤᱴ ᱵᱟᱹᱱᱩᱜᱼᱟ᱾ ᱟᱫᱚ ᱱᱚᱝᱠᱟ ᱨᱮᱢᱟ ᱟᱵᱚᱨᱮᱱ ᱦᱚᱲ ᱚᱠᱟ ᱨᱮᱦᱚᱸ ᱱᱚᱠᱨᱤ ᱪᱟᱹᱠᱨᱤ ᱵᱟᱠᱚ ᱧᱟᱢᱟ᱾ ᱠᱚᱞᱮᱡᱽ ᱨᱮ ᱵᱟᱦᱟᱞᱤ ᱦᱩᱭ ᱞᱮᱱᱟ, ᱤᱭᱩᱱᱤᱵᱷᱟᱨᱥᱤᱴᱤ ᱨᱮ ᱦᱩᱭ ᱞᱮᱱᱟ, ᱚᱱᱟ ᱨᱮᱦᱚᱸ ᱥᱟᱱᱛᱟᱞᱤ ᱴᱤᱪᱟᱨ ᱨᱮᱱᱟᱜ ᱵᱟᱦᱟᱞᱤ ᱫᱚ ᱵᱟᱝ ᱦᱩᱭ ᱟᱠᱟᱱᱟ᱾ ᱟᱫᱚ ᱚᱱᱟ ᱜᱮᱞᱮ ᱠᱷᱚᱡᱚᱜ ᱠᱟᱱᱟ, ᱟᱵᱚᱭᱤᱡ ᱥᱚᱨᱠᱟᱨ ᱠᱟᱱᱟᱭ, ᱟᱵᱚᱭ ᱵᱮᱸᱜᱮᱫ ᱟᱵᱚᱱ ᱢᱟ, ᱡᱚᱠᱷᱚᱱ ᱵᱚᱱ ᱜᱚᱲᱚᱣᱟᱭ ᱠᱟᱱ ᱜᱮᱭᱟ᱾ ᱚᱱᱟ ᱞᱟᱹᱜᱤᱫ ᱞᱮ ᱠᱷᱚᱡᱚᱜ ᱠᱟᱱᱟ ᱠᱤ ᱥᱟᱱᱛᱟᱞᱤ ᱦᱚᱸ, ᱥᱟᱱᱛᱟᱞᱤ ᱴᱤᱪᱟᱨ ᱦᱚᱸ ᱠᱚ ᱥᱟᱢᱤᱞ ᱠᱚᱢᱟ ᱵᱟᱦᱟᱞᱤ ᱨᱮ, ᱥᱟᱱᱛᱟᱞᱤ ᱴᱤᱪᱟᱨ ᱨᱮᱱᱟᱜ ᱦᱚᱸ ᱱᱤᱭᱩᱠᱛᱤ ᱦᱩᱭᱩᱜ ᱢᱟ, ᱡᱮᱞᱟ ᱨᱳᱥᱴᱟᱨ ᱟᱫᱷᱟᱨ ᱛᱮ ᱡᱟᱦᱟᱸ ᱦᱩᱭᱩᱜ ᱠᱟᱱᱟ ᱱᱟᱦᱟᱜ, ᱚᱱᱟ ᱨᱮᱱᱟᱜ ᱦᱩᱭᱩᱜ ᱢᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱥᱤᱫᱚ ᱢᱟᱨᱰᱤ, ᱯᱩᱨᱵ ᱩᱯᱟᱫᱽᱫᱷᱚᱠᱥ, ᱟᱹᱫᱤᱵᱟᱹᱥᱤ ᱪᱷᱟᱛᱨᱚ ᱥᱚᱝᱜᱷ᱾